ᱥᱮᱛᱟᱜ ᱥᱮᱛᱟᱜ ᱫᱟᱫᱟᱭ ᱪᱟᱞᱟᱣ ᱞᱮᱱᱟ ᱯᱨᱚᱫᱤᱯ ᱫᱟ ᱴᱷᱮᱱ ᱜᱟᱭᱟᱱ ᱨᱮᱱᱟᱜ ᱥᱠᱨᱤᱯᱴ ᱟᱹᱜᱩ᱾ ᱛᱚ ᱚᱱᱟ ᱜᱟᱭᱟᱱ ᱨᱮᱱᱟᱜ ᱥᱠᱨᱤᱯᱴ ᱤᱧ ᱦᱚᱸᱭ ᱟᱹᱜᱩ ᱦᱚᱴᱚᱣᱟᱹᱧ ᱠᱟᱱᱟᱭ᱾ ᱯᱨᱚᱛᱛᱮᱠ ᱵᱚᱪᱷᱚᱨ ᱞᱮᱠᱟ ᱜᱮ ᱱᱮᱥ ᱦᱚᱸ ᱜᱟᱭᱟᱱ ᱞᱮ ᱠᱚᱨᱟᱣ ᱞᱟᱹᱜᱤᱫ᱾ ᱫᱟᱫᱟ ᱴᱷᱮᱱ ᱠᱷᱚᱱ ᱥᱠᱨᱤᱯᱴ ᱦᱟᱛᱟᱣ ᱠᱟᱛᱮᱧ ᱪᱟᱞᱟᱣ ᱮᱱᱟ ᱩᱯᱮᱞᱟ ᱴᱷᱮᱱ ᱵᱨᱮᱠᱯᱷᱟᱥᱴ ᱡᱚᱢ ᱞᱟᱹᱜᱤᱫ᱾ ᱩᱱᱠᱩ ᱫᱚ ᱛᱮᱦᱮᱧ ᱫᱚ ᱯᱟᱣᱨᱩᱴᱤ ᱟᱨ ᱪᱮᱫ ᱪᱷᱚᱞᱟ ᱨᱮᱱᱟᱜ ᱜᱷᱩᱜᱽᱱᱤ ᱠᱚ ᱮᱢ ᱠᱟᱜ ᱠᱚᱣᱟ, ᱟᱨ ᱤᱧᱤᱧ ᱤᱫᱤ ᱞᱮᱫᱟ ᱨᱩᱴᱤ ᱟᱨ ᱩᱛᱩ᱾ ᱛᱚ ᱚᱱᱟ ᱠᱚ ᱟᱹᱞᱤᱧ ᱫᱚᱞᱤᱧ ᱡᱚᱢ ᱵᱟᱲᱟᱭ ᱫᱟᱞᱤᱧ᱾ ᱟᱨ ᱱᱚᱛᱮ ᱧᱮᱞ ᱠᱚᱯᱮ, ᱯᱷᱚᱨᱮᱱᱟᱨ ᱠᱚ ᱦᱮᱡ ᱟᱠᱟᱱᱟ ᱠᱚ ᱟᱞᱮᱭᱟᱜ ᱠᱮᱢᱯᱟᱥ ᱧᱮᱞ᱾ ᱵᱷᱟᱜᱮ ᱵᱩᱡᱷᱟᱹᱜᱼᱟ ᱡᱚᱠᱷᱚᱱ ᱮᱴᱟᱜ ᱫᱤᱥᱚᱢ ᱠᱷᱚᱱ ᱟᱞᱮᱭᱟᱜ ᱠᱮᱢᱯᱟᱥ ᱧᱮᱞ ᱠᱚ ᱦᱤᱡᱩᱜᱼᱟ᱾ ᱛᱚ ᱡᱟᱠᱜᱮ, ᱡᱚᱢ ᱵᱟᱲᱟ ᱠᱟᱛᱮ ᱱᱤᱛᱚᱜ ᱤᱧ ᱪᱟᱞᱟᱜ ᱠᱟᱱᱟ ᱨᱩᱢ᱾ ᱩᱯᱮᱞᱟ ᱫᱚ ᱦᱟᱱᱮ ᱦᱟᱱᱛᱮ ᱪᱟᱞᱟᱣ ᱮᱱᱟᱭ ᱩᱱᱤ ᱦᱚᱸ ᱟᱭᱟᱜ ᱦᱳᱥᱴᱮᱞ᱾ ᱦᱮᱡ ᱠᱟᱛᱮ ᱤᱧ ᱧᱮᱞ ᱠᱟᱱᱟ ᱢᱤᱱᱩ ᱤᱧᱟᱹᱜ ᱵᱷᱤᱰᱤᱭᱳ ᱜᱮ ᱧᱮᱞ ᱮᱫᱟ᱾ ᱱᱚᱣᱟ ᱦᱚᱸ ᱟᱹᱰᱤ ᱵᱷᱟᱜᱮ ᱟᱹᱭᱠᱟᱹᱜᱼᱟ, ᱤᱧ ᱨᱮᱱ ᱜᱟᱛᱮ ᱠᱩᱲᱤ ᱤᱧᱟᱹᱜ ᱵᱷᱤᱰᱤᱭᱳ ᱜᱮ ᱵᱟᱨ ᱵᱟᱨᱮ ᱧᱮᱞ ᱮᱫᱟᱭ᱾ ᱫᱮᱱ 12ᱴᱟ ᱥᱮᱫ ᱡᱚᱢ ᱠᱷᱚᱱᱤᱧ ᱦᱮᱡ ᱠᱟᱛᱮ ᱠᱟᱹᱴᱤᱡ ᱤᱧ ᱯᱟᱲᱦᱟᱣ ᱵᱟᱲᱟᱜ ᱠᱟᱹᱱᱟᱹᱧ᱾ ᱟᱨ ᱛᱟᱨᱯᱚᱨᱮ ᱪᱮᱫ, ᱯᱩᱨᱟᱹ ᱮᱠᱫᱚᱢ ᱴᱟᱱᱟ ᱞᱚᱢᱵᱟ ᱡᱟᱹᱯᱤᱫ᱾ ᱟᱨ ᱡᱟᱹᱯᱤᱫ ᱠᱷᱚᱱᱟᱜ ᱵᱮᱨᱮᱫ ᱠᱟᱛᱮ ᱮᱛᱚ ᱨᱮᱸᱜᱮᱡ ᱠᱤᱫᱤᱧᱟ ᱥᱮ, ᱛᱚ ᱚᱱᱟ ᱦᱚᱛᱮᱡ ᱛᱮ ᱨᱚᱦᱚᱲ ᱨᱚᱦᱚᱲ ᱠᱷᱟᱹᱡᱟᱹᱲᱤ ᱛᱟᱯᱟᱜ ᱤᱧ ᱫᱷᱩᱨᱟᱹᱣ ᱠᱟᱹᱱᱟᱹᱧ᱾ ᱠᱚᱢ ᱧᱚᱜ ᱜᱤᱧ ᱡᱚᱢ ᱫᱟᱹᱧ, ᱠᱟᱨᱚᱱ ᱟᱨ 3-4 ᱜᱷᱚᱱᱴᱟ ᱯᱚᱨᱮ ᱠᱷᱟᱱ ᱜᱮ ᱫᱟᱠᱟ ᱡᱚᱢ ᱪᱟᱞᱟᱜ ᱦᱩᱭᱩᱜᱼᱟ ᱦᱟᱸᱜ᱾ ᱟᱨ ᱱᱚᱜᱼᱚᱭ 9ᱴᱟ ᱥᱮᱫ ᱫᱟᱠᱟ ᱡᱚᱢ ᱦᱮᱡ ᱠᱟᱛᱮ ᱤᱧ ᱧᱮᱞ ᱮᱫᱟ ᱡᱮ ᱛᱮᱦᱮᱧ ᱫᱚᱠᱚ ᱥᱚᱲᱮ ᱟᱠᱟᱫ ᱞᱮᱭᱟ᱾ ᱚᱵᱚᱥᱥᱳᱭ ᱟᱹᱰᱤ ᱢᱚᱸᱡᱽ ᱜᱮ ᱡᱚᱢ ᱛᱮᱫᱚ ᱟᱹᱭᱠᱟᱹᱜ ᱠᱟᱱ ᱛᱟᱦᱮᱸ ᱫᱚ ᱱᱚᱣᱟ ᱥᱚᱲᱮ ᱫᱚ, ᱠᱤᱱᱛᱩ ᱫᱚᱢᱮ ᱫᱟᱜ ᱜᱮ ᱛᱟᱦᱮᱸ ᱠᱟᱱᱟ᱾ ᱡᱚᱢ ᱠᱟᱛᱮ ᱮᱠᱟᱞᱛᱮ ᱥᱤᱜᱽᱱᱮᱪᱟᱨ ᱠᱟᱛᱮ ᱵᱚᱞᱚᱭᱮᱱᱟᱹᱧ ᱨᱩᱢ ᱟᱨ ᱮᱛᱚᱦᱚᱵ ᱠᱤᱫᱟᱹᱧ ᱢᱤᱫᱴᱟᱝ ᱮᱞᱵᱟᱢ ᱧᱮᱞ, ᱡᱟᱦᱟᱸ ᱨᱮ ᱤᱧ ᱦᱚᱸ ᱠᱟᱹᱴᱤᱡ ᱡᱟᱦᱟᱸ ᱞᱮᱠᱟᱧ ᱚᱵᱷᱤᱱᱚᱭ ᱠᱟᱹᱫᱟᱹᱧ᱾ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱛᱤᱨᱞᱟᱹ ᱦᱚᱯᱚᱱ, ᱡᱟᱦᱟᱸ ᱫᱚ ᱰᱚᱜᱚᱨ ᱴᱩᱰᱩ ᱨᱟᱦᱟ ᱟᱲᱟᱝ ᱪᱮᱱᱮᱞ ᱨᱮ ᱟᱯᱞᱳᱰ ᱟᱠᱟᱱᱟ᱾ ᱤᱧ ᱦᱚᱯᱚᱱᱴᱟ ᱨᱟᱹᱥᱠᱟᱹ ᱴᱩᱰᱩᱣᱟᱜ ᱚᱞ ᱟᱨ ᱥᱮᱨᱮᱧ ᱟᱠᱟᱫᱟᱭ ᱰᱚᱜᱚᱨ ᱫᱤ᱾ ᱱᱤᱛᱚᱜ ᱚᱠᱛᱚ ᱨᱮ ᱛᱤᱨᱞᱟᱹ ᱠᱚ ᱪᱮᱛᱟᱱ ᱡᱟᱦᱟᱸ ᱱᱟᱦᱟᱪᱟᱨ ᱧᱮᱞ ᱧᱟᱢᱚᱜ ᱠᱟᱱᱟ, ᱚᱱᱟ ᱠᱚ ᱪᱮᱛᱟᱱ ᱨᱮᱜᱮ ᱱᱚᱣᱟ ᱵᱷᱤᱰᱤᱭᱳ ᱟᱨ ᱥᱮᱨᱮᱧ ᱫᱚ᱾ ᱥᱟᱱᱟᱢ ᱠᱚ ᱴᱷᱮᱱ ᱱᱮᱦᱚᱨᱚᱜ ᱠᱟᱱᱟ, ᱧᱮᱞ ᱯᱮ, ᱵᱟᱹᱲᱤᱡ ᱫᱚ ᱵᱟᱯᱮ ᱟᱹᱭᱠᱟᱹᱣ ᱯᱮ᱾ ᱦᱮᱸ, ᱡᱩᱫᱤᱭᱳ ᱧᱮᱞ ᱧᱟᱢᱚᱜ ᱠᱟᱱᱟ ᱟᱵᱚ ᱥᱟᱱᱛᱟᱲ ᱠᱚ ᱰᱟᱵᱚᱞ ᱢᱤᱱᱤᱝ ᱥᱮᱨᱮᱧ ᱥᱮ ᱠᱟᱹᱴᱤᱡ ᱠᱟᱹᱴᱤᱡ ᱰᱨᱮᱥ ᱦᱚᱨᱚᱜ ᱟᱠᱟᱫ ᱮᱞᱵᱟᱢ ᱵᱷᱤᱰᱤᱭᱳ ᱠᱚᱜᱮ ᱧᱮᱞ ᱡᱟᱹᱥᱛᱤ ᱵᱚᱱ ᱠᱩᱥᱤᱭᱟᱜᱼᱟ, ᱮᱱᱛᱮ ᱨᱮᱦᱚᱸ ᱱᱚᱣᱟ ᱵᱷᱤᱰᱤᱭᱳ ᱧᱮᱞ ᱯᱮ, ᱵᱟᱹᱲᱤᱡ ᱫᱚ ᱵᱟᱝ ᱯᱮ ᱟᱹᱭᱠᱟᱹᱣᱟ᱾ ᱡᱚᱦᱟᱨ᱾